ᱟᱞᱮ ᱫᱚ ᱜᱚᱸᱜᱷᱟ ᱫᱚ ᱱᱚᱜᱼᱚ ᱱᱚᱝᱠᱟ ᱞᱮ ᱚᱪᱚᱜ ᱠᱚᱣᱟ᱾ ᱪᱮᱫ ᱞᱮᱠᱟᱢ ᱜᱟᱥᱟᱣᱮᱜᱼᱟ? ᱜᱟᱱᱟᱢ ᱛᱚ? ᱦᱮᱸ? ᱢᱟᱥᱮ ᱱᱚᱛᱮ ᱠᱚᱭᱚᱜ ᱧᱚᱜ ᱢᱮ ᱛᱚᱵᱮ᱾ ᱱᱚᱝᱠᱟ ᱱᱟᱦᱟᱜ ᱛᱟᱵᱚ ᱱᱤᱛᱚᱜ ᱫᱚ ᱯᱩᱨᱟᱹ ᱨᱮᱰᱤ ᱠᱟᱱᱟ ᱱᱟᱦᱟᱜ ᱞᱮ ᱯᱤᱴᱷᱟᱹ ᱵᱮᱱᱟᱣ᱾ ᱟᱨ ᱱᱚᱜᱼᱚᱭ ᱱᱟᱦᱟᱜ ᱱᱚᱜᱼᱚᱭ ᱯᱟᱛᱲᱟ ᱵᱚᱱ ᱧᱮᱞᱟ, ᱱᱚᱜᱼᱚ ᱱᱚᱝᱠᱟ ᱱᱟᱥᱮ ᱱᱟᱥᱮ ᱥᱩᱱᱩᱢ ᱠᱚᱠᱚ ᱡᱚᱫ ᱧᱚᱜ ᱟᱠᱟᱜᱼᱟ᱾ ᱱᱚᱰᱮ ᱛᱷᱟᱹᱨᱤ, ᱱᱚᱰᱮ ᱫᱚ ᱱᱟᱦᱟᱜ ᱥᱤᱯᱤᱜᱼᱟ ᱛᱟᱵᱚ᱾ ᱱᱚᱜᱼᱚ ᱱᱚᱰᱮ ᱱᱚᱜᱼᱚᱭ ᱦᱚᱞᱚᱝ᱾ ᱡᱚᱦᱟᱨ ᱜᱮ, ᱛᱮᱦᱮᱧᱟᱜ ᱱᱚᱣᱟ ᱱᱟᱢ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱱᱚᱜᱼᱚ ᱱᱚᱝᱠᱟ ᱱᱟᱦᱟᱜ ᱛᱟᱵᱚ ᱵᱟᱹᱦᱩ ᱫᱚ ᱚᱱᱛᱮ ᱨᱮ ᱜᱩᱨᱤᱡ ᱵᱟᱲᱟᱭᱮᱫᱼᱟ ᱱᱟᱦᱟᱜ᱾ ᱟᱨ ᱩᱱᱤ ᱱᱟᱦᱟᱜ ᱮ ᱪᱷᱩᱴᱟᱹᱣ ᱠᱟᱱᱟ ᱚᱱᱛᱮ ᱨᱮ ᱜᱩᱨᱤᱡ ᱵᱟᱲᱟᱭᱮᱫᱼᱟ ᱱᱟᱦᱟᱜ᱾ ᱟᱨ ᱛᱮᱦᱮᱧ ᱢᱟ ᱱᱟᱦᱟᱜ ᱵᱟᱲᱟᱭ ᱜᱮᱭᱟ ᱱᱟᱦᱟᱜ ᱵᱚ 29 ᱛᱟᱹᱨᱤᱠᱷ ᱛᱮᱦᱮᱧ ᱫᱚ ᱱᱟᱦᱟᱜ ᱜᱚᱢᱦᱟ ᱯᱚᱨᱚᱵᱽ ᱠᱟᱱᱟ᱾ ᱟᱨ 19 ᱛᱟᱹᱨᱤᱠᱷ ᱛᱟᱵᱚ, 29 ᱛᱟᱹᱨᱤᱠᱷ ᱤᱧ ᱢᱮᱱᱮᱫᱼᱟ᱾ ᱢᱮᱱ ᱢᱮᱱ ᱛᱮᱦᱚᱸ ᱛᱟᱵᱚᱧ ᱢᱮᱱ ᱦᱤᱲᱤᱧᱮᱫ ᱜᱮᱭᱟ᱾ ᱟᱨ ᱛᱮᱦᱮᱧ ᱫᱚ ᱱᱟᱦᱟᱜ ᱢᱤᱢᱤᱫᱴᱟᱝ ᱟᱹᱛᱩ ᱨᱮᱫᱚ ᱱᱟᱦᱟᱜ ᱠᱟᱨᱟᱢ ᱠᱚ ᱵᱤᱫᱮᱜᱼᱟ᱾ ᱟᱨ ᱠᱟᱨᱟᱢ ᱠᱚ ᱱᱟᱦᱟᱜ ᱠᱚ ᱮᱱᱮᱡ ᱠᱷᱟᱱ ᱱᱟᱦᱟᱜ ᱪᱟᱞᱟᱣ ᱦᱩᱭᱩᱜᱼᱟ᱾ ᱟᱨ ᱱᱚᱜᱼᱚ ᱱᱚᱝᱠᱟ ᱛᱟᱵᱚ ᱟᱞᱮ ᱥᱮᱫ ᱢᱟ ᱫᱟᱜᱮᱫ ᱫᱚ, ᱱᱚᱜᱼᱚ ᱱᱚᱝᱠᱟ ᱥᱚᱠᱛᱚᱭ ᱨᱤᱢᱤᱞ ᱟᱠᱟᱜᱼᱟ᱾ ᱟᱨ ᱱᱤᱛᱚᱜ ᱫᱚ ᱛᱟᱵᱚ ᱫᱟᱜ ᱫᱚ ᱱᱟᱥᱮ ᱱᱟᱥᱮ ᱛᱷᱤᱨ ᱠᱟᱜᱼᱟᱭ᱾ ᱟᱨ ᱮᱱᱟᱝ ᱥᱮᱛᱟᱜ ᱫᱚ ᱛᱟᱵᱚ ᱫᱟᱜᱮᱫ ᱛᱟᱦᱮᱱ᱾ ᱟᱨ ᱪᱟᱞᱟᱱ, ᱦᱳᱭ, ᱧᱤᱫᱟᱹ ᱪᱟᱞᱟᱱ ᱫᱚ ᱥᱚᱠᱛᱚ ᱛᱟᱵᱚ ᱫᱟᱜᱮᱫᱼᱟ ᱛᱟᱦᱮᱱ᱾ ᱟᱨ ᱡᱩᱫᱤ ᱱᱟᱦᱟᱜ ᱮ ᱫᱟᱜᱟ ᱫᱷᱤᱱᱟᱹᱝ ᱮᱱᱮᱡ ᱵᱮᱲᱟ ᱨᱮ, ᱮᱱᱠᱷᱟᱱ ᱫᱚ ᱱᱟᱦᱟᱜ ᱠᱟᱨᱟᱢ ᱮᱱᱮᱡ ᱠᱚ ᱱᱟᱦᱟᱜ ᱵᱟᱹᱧ ᱧᱮᱞ ᱦᱚᱪᱚ ᱫᱟᱲᱮᱭᱟᱵᱚᱱᱟ᱾ ᱟᱨ ᱱᱤᱛᱚᱜ ᱫᱚ ᱱᱚᱜᱼᱚ ᱱᱚᱝᱠᱟ ᱱᱟᱦᱟᱜ ᱱᱚᱜᱼᱚᱭ ᱱᱚᱰᱮ ᱱᱟᱦᱟᱜ ᱞᱮ ᱟᱹᱜᱩ ᱟᱠᱟᱫ ᱠᱚᱣᱟ ᱱᱩᱠᱩ ᱱᱟᱦᱟᱜ ᱜᱚᱸᱜᱷᱟ᱾ ᱟᱨ ᱞᱟᱹᱭᱟᱠᱚ ᱡᱮ ᱵᱟᱝᱟ ᱱᱚᱣᱟ ᱤᱭᱟᱹ ᱨᱮᱢᱟ, ᱜᱚᱢᱦᱟ ᱯᱚᱨᱚᱵᱽ ᱨᱮᱢᱟ ᱜᱚᱸᱜᱷᱟ ᱠᱚᱠᱚ ᱞᱮᱴᱚ ᱧᱚᱜ ᱠᱚᱣᱟ ᱠᱚ, ᱯᱤᱴᱷᱟᱹ ᱧᱚᱜ ᱠᱚᱣᱟ ᱠᱚ᱾ ᱟᱨ ᱤᱱᱟᱹᱜ ᱜᱮᱭᱟ ᱠᱚ ᱱᱟᱦᱟᱜ ᱛᱟᱵᱚ ᱟᱵᱚᱨᱮᱱ ᱜᱚᱸᱜᱷᱟ ᱫᱚ ᱱᱟᱦᱟᱜ᱾ ᱟᱨ ᱪᱮᱫ ᱞᱮᱠᱟ ᱱᱤᱠᱩ ᱱᱟᱦᱟᱜ ᱚᱪᱚᱜ ᱵᱟᱲᱟ ᱠᱟᱛᱮ ᱛᱤᱱᱟᱹᱜ ᱰᱷᱮᱨ ᱡᱤᱞ ᱱᱟᱦᱟᱜ ᱠᱚ ᱦᱩᱭᱩᱜ ᱠᱟᱱᱟ, ᱟᱨ ᱚᱱᱟ ᱦᱤᱥᱟᱹᱵ ᱨᱮ ᱱᱟᱦᱟᱜ ᱞᱮᱴᱚ ᱦᱩᱭᱩᱜᱼᱟ, ᱯᱤᱴᱷᱟᱹ ᱦᱩᱭᱩᱜᱼᱟ ᱱᱟᱦᱟᱜ᱾ ᱟᱨ ᱡᱩᱫᱤ ᱠᱚᱢ ᱫᱷᱟᱨᱟ ᱜᱮ ᱱᱟᱦᱟᱜ ᱠᱚ ᱡᱤᱞᱟ, ᱮᱱᱠᱷᱟᱱ ᱫᱚ ᱱᱟᱦᱟᱜ ᱠᱷᱟᱹᱞᱤ ᱯᱤᱴᱷᱟᱹ ᱥᱩᱢᱩᱝ ᱜᱮ᱾ ᱟᱨ ᱡᱩᱫᱤ ᱰᱷᱮᱨ ᱫᱷᱟᱨᱟ ᱱᱟᱦᱟᱜ ᱠᱚ ᱡᱤᱞᱟ, ᱮᱱᱠᱷᱟᱱ ᱫᱚ ᱱᱟᱦᱟᱜ ᱞᱮᱴᱚ ᱠᱚ ᱟᱨ ᱯᱤᱴᱷᱟᱹ ᱠᱚ᱾ ᱟᱨ ᱵᱤᱴᱤ ᱛᱟᱵᱚ ᱱᱚᱛᱮ ᱨᱮ ᱫᱩᱲᱩᱵ ᱟᱠᱟᱱᱟ, ᱪᱮᱫ ᱠᱚᱪᱚᱭ ᱠᱟᱹᱢᱤ ᱠᱟᱱᱟ᱾ ᱥᱮ ᱫᱩᱲᱩᱵ ᱟᱠᱟᱱᱟ? ᱫᱩᱲᱩᱵ ᱟᱠᱟᱱᱟᱹᱧ᱾ ᱚ ᱦᱚᱸ, ᱫᱩᱲᱩᱵ ᱟᱠᱟᱱᱟ ᱛᱚ, ᱠᱟᱹᱢᱤ ᱫᱚ ᱵᱟᱭ ᱠᱟᱹᱢᱤ ᱠᱟᱱᱟ᱾ ᱟᱨ ᱤᱭᱟᱹ ᱛᱟᱞᱟᱝ ᱟᱹᱜᱩᱭ ᱢᱮ, ᱪᱮᱫ ᱠᱚ ᱢᱮᱱᱟ? ᱜᱤᱱᱟᱹ, ᱱᱩᱠᱩ ᱞᱟᱝ ᱥᱩ ᱠᱚᱣᱟ, ᱱᱩᱠᱩ ᱜᱚᱸᱜᱷᱟ᱾ ᱦᱮᱸ, ᱱᱤᱛᱚᱜ ᱱᱟᱜ ᱵᱤᱴᱤ ᱱᱟᱦᱟᱜ ᱟᱹᱜᱩᱭᱟ, ᱟᱫᱚ ᱱᱟᱦᱟᱜ ᱜᱚᱸᱜᱷᱟ ᱱᱟᱦᱟᱜ ᱞᱤᱧ ᱥᱩ ᱠᱚᱣᱟ ᱱᱟᱦᱟᱜ᱾ ᱟᱞᱮ ᱫᱚ ᱜᱚᱸᱜᱷᱟ ᱫᱚ ᱱᱚᱜᱼᱚ ᱱᱚᱝᱠᱟ ᱞᱮ ᱚᱪᱚᱜ ᱠᱚᱣᱟ᱾ ᱟᱨ ᱟᱯᱮ ᱪᱮᱫ ᱞᱮᱠᱟ ᱯᱮ ᱚᱪᱚᱜ ᱠᱚᱣᱟ ᱛᱟᱵᱚᱱ, ᱠᱚᱢᱮᱱᱴ ᱨᱮ ᱱᱤᱦᱟᱹᱛᱤ ᱚᱞ ᱠᱟᱛᱮ ᱞᱟᱹᱭᱟᱹᱧ ᱯᱮ᱾ ᱫᱚᱦᱚᱨ ᱟᱨ ᱵᱤᱴᱤ ᱛᱤᱠᱤᱱ ᱠᱤᱱ ᱪᱷᱩᱴᱟᱹᱣ ᱮᱱᱟ ᱛᱟᱵᱚ, ᱤᱧ ᱢᱟ ᱱᱚᱛᱮ ᱨᱤᱧ ᱠᱮᱢᱨᱟ ᱢᱮᱱ ᱮᱱᱟ, ᱮᱱᱠᱷᱟᱱ ᱫᱚ ᱟᱹᱠᱤᱱ ᱜᱤᱧ ᱚᱪᱚᱜ ᱦᱚᱪᱚᱭᱮᱫ ᱠᱤᱱᱟ᱾ ᱯᱷᱩᱲᱩᱜ ᱯᱟᱛᱲᱟ ᱠᱚᱯᱮ ᱠᱩᱥᱤᱭᱟᱜᱼᱟ ᱪᱮ ᱵᱟᱝᱟ? ᱠᱚᱢᱮᱱᱴ ᱨᱮᱦᱚᱸ ᱵᱟᱯᱮ ᱚᱞ ᱵᱟᱲᱟ ᱞᱟᱜ ᱛᱟᱵᱚᱱᱟ᱾ ᱪᱮᱫ ᱞᱮᱠᱟᱨᱤᱧ ᱴᱷᱤᱠᱟᱹᱭᱟ ᱠᱩᱥᱤᱭᱟᱜᱼᱟ ᱥᱮ ᱯᱮ ᱵᱟᱝ? ᱠᱚᱢᱮᱱᱴ ᱨᱮᱦᱚᱸ ᱵᱟᱯᱮ ᱚᱞ ᱧᱚᱜ ᱞᱮᱠᱷᱟᱱ ᱦᱚᱸ ᱵᱟᱝᱟ᱾ ᱠᱩᱥᱤᱭᱟᱠᱟᱫ ᱜᱮᱭᱟ ᱠᱚ ᱢᱮᱱᱛᱮ ᱤᱧ ᱦᱚᱧ ᱵᱷᱟᱹᱵᱤᱭᱟ᱾ ᱱᱚᱜᱼᱚ ᱱᱚᱝᱠᱟ ᱞᱮ ᱚᱪᱚᱜᱮᱫ ᱠᱚᱣᱟ ᱟᱨ ᱚᱪᱚᱜ ᱦᱩᱭ ᱞᱮᱠᱚ ᱠᱷᱟᱱ ᱱᱟᱦᱟᱜ ᱞᱮ ᱫᱮᱠᱷᱟᱣ ᱟᱯᱮᱭᱟ ᱱᱟᱦᱟᱜ᱾ ᱵᱤᱴᱤ ᱦᱚᱸ ᱠᱮᱲᱮ ᱢᱮᱴᱮ ᱱᱚᱛᱮ ᱨᱮ ᱪᱷᱩᱴᱟᱹᱣ ᱟᱠᱟᱱ ᱛᱟᱹᱞᱤᱧᱟᱭ᱾ ᱱᱩᱠᱩ ᱱᱟᱦᱟᱜ ᱞᱮ, ᱚᱱᱟ ᱵᱮᱱᱮᱫ ᱱᱟᱦᱟᱜ ᱞᱮ ᱚᱪᱚᱜ ᱦᱩᱭ ᱜᱚᱫ ᱟᱠᱟᱜᱼᱟ᱾ ᱟᱨ ᱱᱤᱛᱚᱜ ᱫᱚ ᱱᱟᱦᱟᱜ ᱞᱮ ᱥᱩ ᱠᱚᱣᱟ ᱱᱟᱦᱟᱜ᱾ ᱱᱚᱜᱼᱚ ᱱᱚᱝᱠᱟ ᱱᱟᱦᱟᱜ ᱞᱮ ᱥᱩᱭᱮᱫ ᱠᱚᱣᱟ ᱱᱟᱦᱟᱜ᱾ ᱱᱚᱜᱼᱚ ᱱᱚᱝᱠᱟ ᱱᱟᱦᱟᱜ ᱞᱮ ᱥᱩ ᱚᱰᱚᱠᱮᱫ ᱠᱚᱣᱟ ᱱᱩᱠᱩ᱾ ᱮ ᱵᱟᱵᱟ ᱨᱮ, ᱱᱩᱭ ᱫᱚᱧ ᱛᱚᱯᱟᱜ ᱦᱚᱪᱚᱭᱟ ᱥᱮ ᱵᱟᱹᱧ ᱜᱟᱱ ᱞᱮᱫᱮ ᱫᱚ ᱢᱟᱲᱟᱝ ᱨᱮᱜᱮ᱾ ᱟᱪᱪᱷᱟ, ᱱᱚᱜᱼᱚ ᱱᱚᱝᱠᱟ᱾ ᱟᱹᱰᱤ ᱢᱟᱨᱟᱝ ᱡᱤᱞ ᱫᱮᱭᱟ᱾ ᱱᱚᱝᱠᱟᱛᱮ, ᱱᱚᱝᱠᱟᱛᱮ ᱟᱹᱪᱩᱨ ᱢᱟ, ᱱᱚᱝᱠᱟ᱾ ᱱᱤᱛᱚᱜ ᱱᱟᱜ ᱛᱚ ᱵᱟᱹᱦᱩᱭ ᱚᱪᱚᱜᱮᱫ ᱠᱚᱣᱟ, ᱱᱚᱜᱼᱚ ᱱᱚᱝᱠᱟ ᱱᱟᱜ, ᱪᱮᱫ ᱞᱮᱠᱟᱭ ᱥᱚᱠᱚᱡᱮᱫ ᱠᱚᱣᱟ᱾ ᱟᱹᱪᱩᱨ ᱚᱱᱟ ᱡᱤᱛᱟᱹᱜ ᱛᱟᱠᱚ ᱵᱟᱭ ᱤᱭᱟᱹ ᱠᱚᱜᱼᱟ ᱥᱮ ᱞᱟᱴᱷᱟ ᱜᱚᱜ ᱠᱮᱭᱟ ᱱᱚᱣᱟ ᱨᱮ, ᱮᱱᱠᱷᱟᱱ ᱱᱩᱠᱩ ᱫᱚᱠᱚ ᱛᱚᱯᱟᱜᱚᱜᱼᱟ᱾ ᱚᱱᱠᱟ ᱛᱚ ᱵᱟᱹᱦᱩ ᱱᱚᱜᱼᱚ ᱱᱚᱛᱮ ᱨᱮ ᱱᱚᱜᱼᱚᱭ ᱫᱩᱲᱩᱵ ᱠᱟᱛᱮ ᱱᱩᱠᱩᱭ ᱜᱮᱫᱮᱫ ᱠᱚᱣᱟ᱾ ᱟᱨ ᱟᱞᱮ ᱫᱚ ᱱᱚᱜᱼᱚ ᱱᱚᱝᱠᱟ ᱚᱱᱮ ᱪᱮᱫ ᱪᱚᱠᱚ ᱢᱮᱱ ᱫᱚ, ᱚᱱᱮ ᱤᱭᱟᱹ ᱪᱮᱫ ᱠᱚ ᱢᱮᱱᱟ ᱱᱚᱣᱟ ᱫᱚ? ᱢᱮᱫ᱾ ᱢᱮᱫ᱾ ᱱᱚᱣᱟ ᱢᱮᱫ ᱞᱮ ᱚᱰᱚᱠ ᱧᱚᱜᱟ᱾ ᱱᱚᱜᱼᱚ ᱱᱚᱝᱠᱟ ᱢᱮᱫ ᱠᱚ ᱚᱰᱚᱠ ᱧᱚᱜᱮᱜᱼᱟ, ᱟᱨ ᱮᱱᱠᱷᱟᱱ ᱫᱚ ᱚᱱᱟ ᱞᱟᱹᱴᱩ ᱫᱷᱟᱨᱟ ᱦᱟᱸᱜ ᱵᱚᱦᱚᱜ ᱠᱚᱫᱚ ᱛᱟᱵᱚ ᱜᱮᱫ ᱯᱷᱟᱲᱟ ᱧᱚᱜᱮᱜᱼᱟ, ᱱᱚᱝᱠᱟ ᱱᱟᱦᱟᱜ ᱞᱮ ᱜᱮᱫ ᱯᱷᱟᱲᱟ ᱧᱚᱜᱮᱫ ᱠᱚᱣᱟ᱾ ᱠᱚ ᱛᱟᱵᱚ ᱱᱤᱱᱟᱹᱜ ᱠᱚ ᱡᱤᱞ ᱠᱟᱜᱼᱟ ᱱᱚᱜᱼᱚᱭ᱾ ᱟᱪᱪᱷᱟ, ᱚᱲᱮᱡ ᱜᱮᱭᱟ ᱠᱚ ᱛᱟᱵᱚ ᱵᱟᱨ ᱱᱤᱱᱟᱹᱜ ᱠᱷᱟᱱ ᱫᱚ ᱦᱩᱱᱟᱹᱝ ᱯᱤᱴᱷᱟᱹ ᱠᱚ ᱟᱨ ᱞᱮᱴᱚ ᱠᱚ ᱦᱩᱱᱟᱹᱝ᱾ ᱱᱚᱝᱠᱟ ᱱᱟᱦᱟᱜ ᱛᱟᱵᱚ ᱱᱤᱛᱚᱜ ᱫᱚ ᱯᱩᱨᱟᱹ ᱨᱮᱰᱤ ᱠᱟᱱᱟ ᱱᱟᱦᱟᱜ ᱞᱮ ᱯᱤᱴᱷᱟᱹ ᱵᱮᱱᱟᱣ᱾ ᱟᱨ ᱱᱚᱜᱼᱚᱭ ᱱᱟᱦᱟᱜ ᱱᱚᱜᱼᱚᱭ ᱯᱟᱛᱲᱟ ᱵᱚᱱ ᱧᱮᱞᱟ, ᱱᱚᱜᱼᱚ ᱱᱚᱝᱠᱟ ᱱᱟᱥᱮ ᱱᱟᱥᱮ ᱥᱩᱱᱩᱢ ᱠᱚᱠᱚ ᱡᱚᱫ ᱧᱚᱜ ᱟᱠᱟᱜᱼᱟ᱾ ᱱᱚᱰᱮ ᱛᱷᱟᱹᱨᱤ, ᱱᱚᱰᱮ ᱫᱚ ᱱᱟᱦᱟᱜ ᱥᱤᱯᱤᱜᱼᱟ ᱛᱟᱵᱚ᱾ ᱱᱚᱜᱼᱚ ᱱᱚᱰᱮ ᱱᱚᱜᱼᱚᱭ ᱦᱚᱞᱚᱝ, ᱟᱨ ᱱᱚᱣᱟ ᱫᱚ ᱱᱚᱜᱼᱚᱭ ᱱᱟᱦᱟᱜ ᱡᱟᱦᱟᱸ ᱜᱚᱝᱜᱷᱟ ᱱᱟᱦᱟᱜ ᱵᱟ ᱮᱱᱟᱝ ᱵᱟᱵᱚ ᱧᱮᱞᱮᱫ ᱠᱚᱣᱟ ᱢᱟᱲᱟᱝ ᱨᱮ, ᱮᱱᱠᱷᱟᱱ ᱱᱩᱠᱩ ᱫᱚ ᱱᱟᱦᱟᱜ ᱠᱚ ᱤᱥᱤᱱ ᱴᱷᱤᱠ ᱟᱠᱟᱱᱟ ᱱᱟᱦᱟᱜ, ᱢᱟᱱᱮ ᱠᱚᱥᱟ ᱟᱠᱟᱫ ᱠᱚᱣᱟ ᱱᱟᱦᱟᱜ ᱢᱚᱥᱞᱟ ᱥᱟᱞᱟᱜ ᱵᱟᱹᱦᱩ ᱛᱟᱵᱚ᱾ ᱵᱟᱝ? ᱦᱳᱭ᱾ ᱠᱚᱥᱟ ᱧᱚᱜ ᱟᱠᱟᱫ ᱠᱚᱣᱟᱢ ᱛᱚ? ᱦᱮᱸ᱾ ᱱᱚᱜᱼᱚ ᱱᱚᱝᱠᱟ ᱱᱟᱦᱟᱜ ᱞᱮ ᱯᱤᱴᱷᱟᱹᱭᱮᱫᱼᱟ᱾ ᱟᱨ ᱱᱚᱣᱟ ᱞᱮᱠᱟ ᱯᱤᱴᱷᱟᱹ ᱱᱟᱦᱟᱜ ᱵᱮᱱᱟᱣ ᱵᱤᱰᱟᱹᱣ ᱯᱮ ᱛᱟᱵᱚ᱾ ᱱᱚᱜᱼᱚ ᱱᱚᱝᱠᱟ ᱧᱮᱞᱚᱜ ᱠᱟᱱᱟ, ᱚᱠᱟ ᱞᱮᱠᱟ ᱵᱟᱝ ᱴᱷᱤᱠ ᱤᱧ ᱧᱮᱞᱮᱫ ᱫᱚ ᱤᱧ ᱢᱟ᱾ ᱪᱮᱫ ᱞᱮᱠᱟ ᱧᱮᱞᱚᱜ ᱠᱟᱱᱟ? ᱵᱮᱥ ᱜᱮ ᱧᱮᱞᱚᱜ ᱠᱟᱱᱟ? ᱵᱮᱥ ᱜᱮ᱾ ᱵᱟᱝᱟ? ᱟᱢᱮᱢ ᱵᱟᱰᱟᱭᱟ ᱱᱚᱝᱠᱟ ᱵᱮᱱᱟᱣ? ᱦᱮᱸ? ᱟᱹᱰᱤᱢ ᱵᱟᱰᱟᱭ ᱠᱟᱱᱟ᱾ ᱢᱟᱥᱮ ᱱᱚᱰᱮ ᱞᱟᱹᱭ ᱢᱮ ᱛᱚᱵᱮ᱾ ᱱᱚᱛᱮ ᱠᱚᱭᱚᱜ ᱢᱮ᱾ ᱯᱩᱨᱟᱹ ᱪᱮᱫ ᱞᱮᱠᱟ ᱯᱩᱨᱟᱹ ᱰᱷᱤᱥᱩᱝ ᱟᱛᱮ ᱢᱤᱞᱟᱹᱣᱮᱫᱼᱟ ᱛᱟᱵᱚ᱾ ᱦᱮᱸ, ᱯᱩᱨᱟᱹ ᱢᱤᱞᱟᱹᱜ ᱢᱟ ᱡᱚᱛᱚ ᱩᱛᱩ, ᱡᱚᱛᱚ ᱨᱟᱥᱮ ᱡᱟᱦᱟᱸ ᱛᱤᱱᱟᱹᱜ ᱱᱟᱦᱟᱜ ᱤᱭᱟᱹ ᱠᱟᱱᱟ, ᱪᱮᱫ ᱠᱚ ᱢᱮᱱᱟ, ᱠᱚᱥᱟ ᱟᱠᱟᱱᱟ, ᱡᱚᱛᱚ ᱦᱚᱞᱚᱝ ᱥᱟᱞᱟᱜ ᱢᱮᱥᱟᱜ ᱢᱟ᱾ ᱱᱚᱣᱟ ᱦᱚᱸ ᱯᱮ ᱧᱮᱞᱮᱫ ᱛᱟᱵᱚᱱᱟ, ᱱᱚᱜᱼᱚᱭ ᱪᱮᱫ ᱞᱮᱠᱟ ᱧᱮᱞᱚᱜ ᱠᱟᱱᱟ᱾ ᱱᱚᱝᱠᱟ ᱱᱟᱜ ᱛᱟᱵᱚ ᱯᱟᱛᱲᱟ ᱛᱮ ᱫᱟᱯᱟᱞ ᱮᱱᱟ᱾ ᱟᱨ ᱮᱭᱴᱟ ᱱᱚᱝᱠᱟ ᱱᱟᱜ ᱯᱟᱛᱲᱟ ᱛᱮ ᱫᱟᱯᱟᱞ ᱮᱱᱟ, ᱚᱱᱟ ᱫᱚ ᱯᱟᱛᱲᱟ ᱯᱤᱴᱷᱟᱹ᱾ ᱟᱨ ᱵᱤᱴᱤ ᱱᱚᱛᱮ ᱨᱮ ᱛᱟᱣᱟ ᱞᱮ ᱜᱟᱥᱟᱣ ᱦᱚᱪᱚᱭᱮ ᱠᱟᱱᱟ, ᱛᱟᱣᱟ ᱪᱮᱫ ᱞᱮᱠᱟᱭ ᱜᱟᱥᱟᱣᱮᱫᱼᱟ᱾ ᱪᱮᱫ ᱞᱮᱠᱟᱢ ᱜᱟᱥᱟᱣᱮᱫᱼᱟ? ᱜᱟᱱᱚᱜ ᱟᱢ ᱛᱚ? ᱦᱮᱸ? ᱢᱟᱥᱮ ᱱᱚᱛᱮ ᱠᱚᱭᱚᱜ ᱧᱚᱜ ᱢᱮ ᱛᱚᱵᱮ᱾ ᱟᱨ ᱱᱟᱦᱟᱜ ᱯᱤᱴᱷᱟᱹ ᱱᱟᱦᱟᱜ ᱞᱮ ᱪᱚᱸᱫᱟᱭᱟ, ᱵᱟᱝ ᱢᱟ? ᱦᱮᱸ᱾ ᱱᱚᱜᱼᱚ ᱱᱚᱝᱠᱟ ᱱᱟᱦᱟᱜ ᱪᱚᱸᱫᱟ ᱵᱟᱲᱟ ᱦᱩᱭ ᱜᱚᱫ ᱟᱠᱟᱱᱟ᱾ ᱤᱥᱤᱱ ᱞᱮᱱᱠᱷᱟᱱ ᱱᱟᱦᱟᱜ ᱟᱨ ᱧᱮᱞᱟᱵᱚ ᱪᱮᱫ ᱞᱮᱠᱟ ᱧᱮᱞᱚᱜ ᱠᱟᱱᱟ ᱤᱥᱤᱱ ᱠᱟᱛᱮ᱾ ᱱᱚᱜᱼᱚ ᱱᱚᱝᱠᱟ ᱱᱤᱛᱚᱜ ᱫᱚ ᱱᱟᱦᱟᱜ ᱡᱚᱛᱚ ᱦᱚᱲ ᱡᱚᱢ ᱞᱟᱹᱜᱤᱫ ᱱᱟᱦᱟᱜ ᱞᱮ ᱨᱮᱰᱤ ᱟᱠᱟᱱᱟ᱾ ᱚᱱᱛᱮ ᱨᱮ ᱛᱟᱵᱚ ᱵᱤᱴᱤ, ᱚᱱᱮ ᱛᱟᱨᱟ ᱞᱮᱴᱚ ᱟᱨ ᱯᱤᱴᱷᱟᱹ ᱞᱮ ᱡᱚᱢ ᱪᱟᱵᱟ ᱠᱮᱜᱼᱟ ᱪᱮᱫ ᱪᱚᱝ ᱵᱟᱝᱟ᱾ ᱟᱨ ᱵᱟᱹᱦᱩᱣᱟᱜ ᱛᱟᱵᱚ ᱱᱚᱜᱼᱚᱭ ᱯᱤᱴᱷᱟᱹ ᱠᱚ ᱟᱨ ᱞᱮᱴᱚ ᱠᱚ᱾ ᱟᱨ ᱱᱚᱜᱼᱚᱭ ᱛᱟᱵᱚ ᱤᱧᱟᱹᱜ ᱱᱚᱜᱼᱚ ᱱᱚᱰᱮ ᱱᱚᱜᱼᱚᱭ ᱞᱮᱴᱚ, ᱱᱚᱜᱼᱚᱭ ᱯᱤᱴᱷᱟᱹ᱾ ᱱᱚᱜᱼᱚ ᱱᱚᱝᱠᱟ ᱡᱚᱛᱚ ᱦᱚᱲ ᱱᱟᱦᱟᱜ ᱞᱮ ᱫᱩᱲᱩᱵ ᱟᱠᱟᱱᱟ, ᱯᱤᱴᱷᱟᱹ ᱠᱚ ᱞᱮᱴᱚ ᱠᱚ ᱱᱟᱦᱟᱜ ᱞᱮ ᱡᱚᱛᱚᱣᱟᱜ ᱞᱮ ᱡᱩᱛ ᱦᱩᱭ ᱜᱚᱫ ᱠᱮᱫ ᱛᱮ, ᱟᱫᱚ ᱱᱟᱦᱟᱜ ᱱᱤᱛᱚᱜ ᱱᱟᱦᱟᱜ ᱞᱮ ᱡᱚᱢ ᱱᱟᱦᱟᱜ ᱞᱮ ᱫᱩᱲᱩᱵ ᱟᱠᱟᱱᱟ᱾ ᱚᱱᱟ ᱜᱚᱢᱦᱟ ᱯᱚᱨᱚᱵᱽ ᱨᱮ ᱜᱚᱝᱜᱷᱟ ᱞᱮᱴᱚ ᱯᱤᱴᱷᱟᱹ ᱥᱯᱮᱥᱟᱞ ᱛᱟᱦᱮᱸ ᱠᱟᱱ ᱛᱟᱦᱮᱸᱫ᱾ ᱟᱨ ᱱᱚᱣᱟ ᱵᱟᱨᱮᱛᱮ ᱟᱨ ᱪᱮᱫ ᱵᱟᱹᱲᱛᱤᱧ ᱞᱟᱹᱭ ᱟᱵᱚᱱᱟ? ᱢᱮᱢᱮᱱ ᱞᱟᱹᱜᱤᱫ ᱢᱟ ᱟᱹᱰᱤ ᱜᱟᱱ ᱜᱮ ᱛᱟᱦᱮᱸ ᱠᱟᱱ ᱛᱟᱦᱮᱸᱫ ᱛᱟᱵᱚ᱾ ᱚᱱᱟ ᱜᱚᱢᱦᱟ ᱨᱮᱢᱟ ᱠᱚ ᱞᱟᱹᱭᱟ ᱡᱮ ᱵᱟᱝᱟ ᱵᱟᱹᱫᱽ ᱠᱚᱨᱮ ᱦᱚᱸ ᱵᱟᱠᱚ ᱠᱟᱹᱢᱤᱭᱟ, ᱟᱨ ᱵᱟᱝᱠᱷᱟᱱ ᱫᱚ ᱥᱮᱫᱟᱭ ᱞᱮᱠᱟ ᱵᱤᱧᱟ᱾ ᱟᱫᱚ ᱚᱱᱟ ᱤᱫᱤ ᱠᱟᱛᱮ ᱱᱚᱣᱟ ᱜᱚᱢᱦᱟ ᱯᱚᱨᱚᱵᱽ ᱨᱮᱫᱚ ᱱᱟᱦᱟᱜ ᱚᱱᱠᱟ ᱵᱟᱹᱫᱽ ᱵᱟᱹᱭᱦᱟᱹᱲ ᱨᱮᱦᱚᱸ ᱵᱟᱵᱚ ᱠᱟᱹᱢᱤᱭᱟ᱾ ᱟᱨ ᱱᱚᱣᱟ ᱡᱟᱹᱯᱩᱫ ᱫᱤᱱ ᱨᱮ ᱱᱚᱣᱟ ᱯᱚᱨᱚᱵᱽ ᱯᱟᱞᱮᱱ ᱱᱟᱦᱟᱜ ᱠᱚ ᱡᱩᱛ ᱟᱠᱟᱫᱼᱟ ᱥᱮ ᱪᱮᱫ ᱞᱮᱠᱟ, ᱚᱱᱟ ᱤᱫᱤ ᱠᱟᱛᱮ ᱢᱟ ᱱᱟᱦᱟᱜ ᱵᱟᱹᱧ ᱢᱮᱱ ᱫᱟᱲᱮᱭᱟᱜᱼᱟ᱾ ᱟᱫᱚ ᱚᱱᱟ ᱤᱫᱤ ᱠᱟᱛᱮ ᱱᱟᱦᱟᱜ ᱜᱚᱸᱜᱷᱟ ᱠᱚᱦᱚᱸ ᱠᱚ ᱧᱟᱢᱚᱜᱼᱟ ᱟᱨ ᱯᱤᱴᱷᱟᱹ ᱞᱮᱴᱚ ᱧᱚᱜ ᱠᱚᱣᱟ ᱠᱚ ᱱᱚᱣᱟ ᱯᱚᱨᱚᱵᱽ ᱨᱮᱫᱚ᱾ ᱠᱤᱪᱷᱤ ᱦᱟᱲᱟᱢ ᱦᱚᱲ ᱠᱚᱴᱷᱮᱱ ᱟᱸᱡᱚᱢ ᱵᱟᱲᱟ ᱧᱚᱜ ᱟᱠᱟᱱᱟ ᱡᱮ ᱵᱟᱝᱟ ᱵᱟᱹᱫᱽ ᱥᱮᱫ ᱪᱟᱞᱟᱣ ᱠᱟᱛᱮ ᱛᱟᱵᱚ ᱚᱱᱟ ᱠᱷᱟᱲᱟᱝ ᱪᱟᱨᱮᱡ ᱠᱚ ᱟᱹᱜᱩᱭᱟ, ᱵᱟᱝ ᱠᱷᱟᱲᱟᱝ, ᱠᱟᱴᱠᱚᱢ ᱪᱟᱨᱮᱡ, ᱠᱟᱴᱠᱚᱢ ᱪᱟᱨᱮᱡ ᱠᱚ ᱟᱹᱜᱩ ᱛᱟᱨᱟᱭᱟ᱾ ᱟᱨ ᱚᱱᱟ ᱫᱚ ᱛᱟᱵᱚ ᱥᱯᱮᱥᱟᱞ ᱪᱮᱫ ᱤᱧ ᱞᱟᱹᱭᱟ, ᱢᱟᱱᱮ ᱛᱤᱱ ᱡᱚᱦᱚᱜ ᱨᱩᱣᱟᱹᱜ ᱨᱟᱵᱟᱝ ᱠᱚᱨᱮᱢ ᱯᱟᱲᱟᱜᱼᱟ, ᱩᱱ ᱡᱚᱦᱚᱜ ᱛᱟᱵᱚ ᱠᱷᱟᱹᱲᱤ ᱠᱚᱨᱮ ᱞᱚᱜᱚᱱ ᱫᱷᱟᱨᱟ ᱧᱟᱢᱚᱜᱼᱟ, ᱚᱱᱠᱟ ᱠᱚ ᱞᱟᱹᱭᱟ᱾ ᱚᱱᱟ ᱤᱫᱤ ᱠᱟᱛᱮ ᱵᱟᱹᱫᱽ ᱥᱮᱫ ᱠᱷᱚᱱᱟᱜ ᱚᱱᱟ ᱠᱟᱴᱠᱚᱢ ᱪᱟᱨᱮᱡ ᱠᱚᱠᱚ ᱟᱹᱜᱩ ᱛᱟᱨᱟᱭᱟ᱾ ᱟᱫᱚ ᱱᱤᱛᱚᱜ ᱫᱚ ᱚᱱᱠᱟ ᱫᱚ ᱱᱟᱦᱟᱜ ᱵᱟᱠᱚ ᱧᱮᱞ ᱵᱟᱲᱟᱜ ᱠᱟᱱᱟ, ᱟᱨ ᱤᱧ ᱦᱚᱸ ᱛᱟᱵᱚ ᱚᱱᱟ ᱠᱚᱫᱚ ᱵᱟᱹᱧ ᱟᱹᱜᱩ ᱵᱟᱲᱟ ᱟᱠᱟᱫᱼᱟ᱾ ᱟᱫᱚ ᱱᱤᱱᱟᱹᱜ ᱞᱟᱹᱭ ᱠᱟᱛᱮ ᱜᱮ ᱱᱚᱣᱟ ᱵᱷᱤᱰᱤᱭᱳ ᱫᱚ ᱱᱟᱦᱟᱜ ᱞᱮ ᱢᱩᱪᱟᱹᱫᱮᱜᱼᱟ᱾ ᱟᱨᱦᱚᱸ ᱜᱟᱯᱟ ᱦᱟᱸᱜ ᱵᱷᱤᱰᱤᱭᱳ ᱨᱮ ᱱᱚᱝᱠᱟ ᱜᱮᱵᱚᱱ ᱧᱟᱯᱟᱢᱟ᱾ ᱟᱨ ᱡᱩᱫᱤ ᱱᱟᱦᱟᱜ ᱟᱨ ᱢᱤᱫᱴᱟᱝ ᱠᱟᱛᱷᱟᱧ ᱞᱟᱹᱭ ᱛᱚᱨᱟ ᱠᱟᱜᱼᱟ, ᱡᱩᱫᱤ ᱚᱱᱟ ᱠᱟᱨᱟᱢ ᱮᱱᱮᱡ ᱠᱷᱚᱱᱟᱜ ᱡᱩᱫᱤ ᱦᱩᱭᱩᱜᱼᱟ, ᱮᱱᱠᱷᱟᱱ ᱫᱚ ᱚᱱᱟ ᱫᱚ ᱫᱚᱥᱟᱨ ᱵᱷᱞᱚᱜ ᱨᱮ ᱱᱟᱦᱟᱜ ᱤᱧ ᱧᱮᱞ ᱦᱚᱪᱚ ᱵᱚᱱᱟ᱾ ᱢᱟ ᱛᱚᱵᱮ ᱟᱞᱮ ᱯᱟᱥᱴᱟ ᱥᱮᱫ ᱠᱷᱚᱱᱟᱜ ᱞᱟᱥᱟᱬᱦᱮᱫ ᱜᱮ ᱜᱚᱰ ᱡᱚᱦᱟᱨ᱾